ᱡᱚᱦᱚᱱ ᱥᱚᱫᱚᱨ ᱯᱟᱹᱦᱤᱞ ᱦᱟᱹᱴᱤᱧ᱾ ᱡᱤᱥᱩ ᱢᱟᱹᱥᱤ ᱨᱮᱭᱟᱜ ᱥᱚᱫᱚᱨᱟᱜ, ᱚᱠᱟᱴᱟᱜ ᱤᱥᱥᱚᱨ ᱫᱚ ᱩᱱᱤᱭᱮ ᱮᱢᱟᱫᱮ ᱟᱡ ᱨᱮᱱ ᱜᱚᱞᱟᱢ ᱠᱚ ᱩᱫᱩᱜ ᱟᱠᱚ ᱞᱟᱹᱜᱤᱫ, ᱚᱠᱟ ᱠᱚ ᱩᱥᱟᱹᱨᱟ ᱜᱮ ᱦᱩᱭᱩᱜ᱾ ᱟᱨ ᱟᱡ ᱨᱮᱱ ᱫᱩᱛ ᱦᱚᱛᱮᱛᱮ ᱠᱩᱞ ᱠᱮᱫ ᱛᱮ ᱟᱡ ᱨᱮᱱ ᱜᱚᱞᱟᱢ ᱡᱚᱦᱚᱱᱮ ᱩᱫᱩᱜ ᱟᱫᱮ᱾ ᱩᱱᱤ ᱩᱱᱤ ᱜᱚᱦᱟᱭ ᱮᱢ ᱠᱮᱫ ᱤᱥᱥᱚᱨᱟᱜ ᱠᱟᱛᱷᱟ ᱨᱮᱭᱟᱜ ᱟᱨ ᱡᱤᱥᱩ ᱢᱟᱹᱥᱤᱭᱟᱜ ᱜᱚᱦᱟᱣᱟᱜ ᱨᱮᱭᱟᱜ ᱟᱡ ᱮ ᱧᱮᱞ ᱠᱮᱫ ᱥᱟᱱᱟᱢ ᱠᱚ ᱨᱮᱭᱟᱜ ᱜᱮ᱾ ᱵᱟᱹᱜᱟᱹᱱ ᱜᱮᱭᱟᱭ ᱯᱟᱲᱦᱟᱣ ᱠᱟᱹᱱᱤᱡ ᱫᱚ᱾ ᱟᱨ ᱩᱱᱠᱩ ᱚᱠᱚᱭ ᱱᱚᱣᱟ ᱱᱟᱹᱵᱤ ᱨᱚᱲ ᱠᱟᱛᱷᱟ ᱠᱚᱠᱚ ᱟᱸᱡᱚᱢᱮᱫ ᱟᱨ ᱚᱱᱟᱨᱮ ᱚᱞᱟᱠᱟᱫ ᱠᱚᱠᱚ ᱫᱚᱦᱚᱭᱮᱫ, ᱮᱱᱛᱮ ᱚᱠᱛᱮ ᱫᱚ ᱥᱩᱨ ᱜᱮᱭᱟ᱾ ᱡᱚᱦᱟᱨ ᱠᱟᱛᱷᱟ᱾ ᱡᱚᱦᱚᱱ ᱜᱮ ᱮᱥᱤᱭᱟ ᱨᱮ ᱢᱮᱱᱟᱜ ᱮᱭᱟᱭ ᱢᱟᱱᱰᱮ ᱨᱮᱱ ᱠᱚ ᱞᱟᱹᱜᱤᱫ ᱫᱟᱭᱟ ᱟᱯᱮ ᱛᱩᱞᱩᱡ ᱛᱟᱦᱮᱱ ᱢᱟ, ᱟᱨ ᱥᱩᱞᱩᱠ ᱜᱮ ᱢᱮᱱᱟᱭᱤᱡ ᱟᱨ ᱛᱟᱦᱮᱸ ᱠᱟᱹᱱᱤᱡ ᱟᱨ ᱦᱤᱡᱩᱜ ᱠᱟᱹᱱᱤᱡ ᱴᱷᱮᱱ ᱠᱷᱚᱱ, ᱟᱨ ᱩᱱᱤᱭᱟᱜ ᱥᱤᱝᱦᱟᱥᱚᱱ ᱥᱟᱢᱟᱝ ᱨᱮ ᱢᱮᱱᱟᱜ ᱠᱚ ᱮᱭᱟᱭ ᱡᱤᱣᱤ ᱠᱚ ᱴᱷᱮᱱ ᱠᱷᱚᱱ, ᱟᱨ ᱡᱤᱥᱩ ᱢᱟᱹᱥᱤ ᱴᱷᱮᱱ ᱠᱷᱚᱱ ᱜᱮ᱾ ᱩᱱᱤ ᱯᱟᱹᱛᱭᱟᱹᱨ ᱜᱚᱦᱟ ᱜᱚᱡ ᱠᱚ ᱢᱩᱫᱽ ᱨᱮᱱ ᱯᱟᱹᱦᱤᱞ ᱡᱟᱱᱟᱢᱤᱡ ᱟᱨ ᱫᱷᱟᱹᱨᱛᱤ ᱨᱮᱱ ᱨᱟᱯᱟᱡᱽ ᱠᱚᱨᱮᱱ ᱯᱨᱚᱵᱷᱩ ᱜᱮ᱾ ᱩᱱᱤ ᱚᱠᱚᱭᱮ ᱫᱩᱞᱟᱹᱲᱮᱫ ᱵᱚᱱ ᱟᱨ ᱟᱡᱟᱜ ᱢᱟᱭᱟᱢ ᱛᱮ ᱟᱵᱚᱣᱟᱜ ᱠᱟᱹᱭ ᱠᱚ ᱠᱷᱚᱱᱮ ᱪᱷᱟᱰᱟᱣ ᱠᱮᱫ ᱵᱚᱱ, ᱟᱨ ᱢᱤᱫᱴᱟᱝ ᱨᱟᱡᱚᱥᱴᱤ ᱟᱨ ᱱᱟᱭᱠᱮ ᱠᱚᱭ ᱦᱩᱭ ᱦᱚᱪᱚ ᱠᱮᱫ ᱵᱚᱱ, ᱟᱡ ᱨᱮᱱ ᱤᱥᱥᱚᱨ ᱟᱨ ᱟᱯᱟᱛ ᱞᱟᱹᱜᱤᱫ᱾ ᱩᱱᱤᱭᱟᱜ ᱜᱮ ᱴᱷᱚᱱᱚᱠ ᱟᱨ ᱫᱟᱲᱮ ᱫᱚ ᱡᱩᱜᱽ ᱪᱮᱛᱟᱱ ᱡᱩᱜᱽ᱾ ᱟᱢᱮᱱ᱾ ᱧᱮᱞ ᱯᱮ, ᱨᱤᱢᱤᱞ ᱠᱚᱛᱮ ᱦᱤᱡᱩᱜ ᱠᱟᱱᱟ, ᱟᱨ ᱥᱟᱱᱟᱢ ᱢᱮᱫ ᱠᱚ ᱧᱮᱞᱮᱭᱟ, ᱟᱨ ᱩᱱᱤ ᱠᱚ ᱥᱚᱵᱚᱜ ᱵᱷᱩᱜᱟᱹᱜ ᱞᱮᱫᱮ ᱠᱚᱦᱚᱸ, ᱟᱨ ᱫᱷᱟᱹᱨᱛᱤ ᱨᱮᱱ ᱥᱟᱱᱟᱢ ᱜᱩᱥᱴᱤ ᱨᱮᱱ ᱠᱚ ᱩᱱᱤ ᱤᱭᱟᱹᱛᱮ ᱠᱚᱲᱟᱢ ᱠᱚ ᱪᱮᱴᱟᱜᱚᱜᱼᱟ᱾ ᱦᱮᱸ, ᱟᱢᱮᱱ᱾ ᱤᱧ ᱜᱮ ᱟᱞᱯᱷᱟ ᱟᱨ ᱳᱢᱮᱜᱟ ᱫᱚ, ᱯᱨᱚᱵᱷᱩ ᱤᱥᱥᱚᱨᱮ ᱢᱮᱱᱮᱫᱟ, ᱢᱮᱱᱟᱭᱤᱡ ᱟᱨ ᱛᱟᱦᱮᱸ ᱠᱟᱹᱱᱤᱡ ᱟᱨ ᱦᱤᱡᱩᱜ ᱠᱟᱹᱱᱤᱡ, ᱥᱟᱱᱟᱢ ᱫᱟᱲᱮᱭᱤᱡ ᱜᱮ᱾ ᱢᱟᱹᱥᱤ ᱨᱮᱭᱟᱜ ᱫᱚᱨᱥᱚᱱ᱾ ᱤᱧ ᱡᱚᱦᱚᱱ, ᱟᱯᱮᱨᱮᱱ ᱵᱚᱭᱦᱟ, ᱟᱨ ᱡᱤᱥᱩ ᱨᱮ ᱫᱩᱠ ᱥᱟᱥᱮᱛ ᱟᱨ ᱨᱟᱡᱚᱥᱴᱤ ᱟᱨ ᱥᱚᱵᱚᱨᱤ ᱨᱮ ᱟᱯᱮᱨᱮᱱ ᱥᱟᱶ ᱵᱟᱠᱷᱨᱟᱫᱟᱨ ᱫᱚ ᱯᱟᱴᱢᱚᱥ ᱠᱚ ᱢᱮᱛᱟᱜ ᱴᱟᱹᱯᱩ ᱨᱮᱧ ᱛᱟᱦᱮᱸ ᱠᱟᱱᱟ, ᱤᱥᱥᱚᱨᱟᱜ ᱠᱟᱛᱷᱟ ᱟᱨ ᱡᱤᱥᱩ ᱨᱮᱭᱟᱜ ᱜᱚᱦᱟ ᱠᱷᱟᱹᱛᱤᱨ ᱛᱮ᱾ ᱯᱨᱚᱵᱷᱩᱣᱟᱜ ᱫᱤᱱ ᱨᱮ ᱡᱤᱣᱤ ᱨᱤᱧ ᱛᱟᱦᱮᱸ ᱠᱟᱱᱟ, ᱟᱨ ᱤᱧ ᱛᱟᱭᱚᱢ ᱥᱮᱫ ᱨᱮ ᱢᱤᱫᱴᱮᱱ ᱟᱸᱴ ᱟᱲᱟᱝ ᱤᱧ ᱟᱸᱡᱚᱢ ᱠᱮᱫᱟ, ᱢᱟᱱᱫᱟᱱ ᱵᱷᱮᱫ ᱨᱮᱭᱟᱜ ᱞᱮᱠᱟ᱾ ᱚᱱᱮ ᱚᱱᱟᱭ ᱢᱮᱱᱮᱫ, ᱚᱠᱟᱢ ᱧᱮᱞᱮᱫᱟ, ᱚᱱᱟ ᱫᱚ ᱢᱤᱫᱴᱮᱡ ᱯᱩᱛᱷᱤ ᱨᱮ ᱚᱞ ᱢᱮ᱾ ᱮᱭᱟᱭ ᱢᱟᱱᱰᱮ ᱨᱮᱱ ᱠᱚ ᱴᱷᱮᱱ ᱠᱩᱞ ᱢᱮ, ᱮᱯᱷᱮᱥᱩᱥ ᱛᱮ, ᱟᱨ ᱥᱚᱢᱩᱨᱱᱟ ᱛᱮ, ᱟᱨ ᱯᱮᱨᱜᱟᱢᱚᱢ ᱛᱮ, ᱟᱨ ᱛᱷᱟᱣᱛᱷᱤᱨᱟ ᱛᱮ, ᱟᱨ ᱥᱟᱨᱫᱤᱥ ᱛᱮ, ᱟᱨ ᱯᱷᱤᱞᱟᱰᱮᱞᱯᱷᱤᱭᱟ ᱛᱮ, ᱟᱨ ᱞᱟᱹᱣᱫᱷᱟᱹᱨ ᱛᱮ᱾ ᱟᱨ ᱤᱧ ᱛᱩᱞᱩᱡ ᱜᱟᱞᱢᱟᱨᱟᱣ ᱠᱟᱱ ᱛᱟᱦᱮᱸ ᱠᱟᱱ ᱟᱲᱟᱝ ᱧᱮᱞ ᱞᱟᱹᱜᱤᱫ ᱤᱧ ᱟᱹᱪᱩᱨᱮᱱᱟ, ᱟᱨ ᱟᱹᱪᱩᱨᱮᱱᱛᱮ ᱮᱭᱟᱭ ᱜᱚᱴᱮᱡ ᱥᱚᱱᱟ ᱫᱤᱭᱟᱹᱲᱟ ᱠᱚᱧ ᱧᱮᱞ ᱠᱮᱫᱟ᱾ ᱟᱨ ᱫᱤᱭᱟᱹᱲᱟ ᱠᱚ ᱛᱟᱞᱟ ᱨᱮᱫᱚ ᱢᱟᱱᱣᱟ ᱦᱚᱯᱚᱱ ᱞᱮᱠᱟᱱᱤᱡ ᱢᱤᱫᱴᱮᱱ ᱦᱚᱲ ᱜᱮ, ᱡᱟᱸᱜᱟ ᱦᱟᱹᱵᱤᱡ ᱟᱝᱜᱽᱨᱚᱵ ᱩᱭᱩ ᱠᱟᱣᱟᱱ ᱟᱨ ᱠᱚᱲᱟᱢ ᱨᱮᱫᱚ ᱥᱚᱱᱟ ᱯᱟᱹᱴᱠᱟᱹ ᱛᱚᱞ ᱟᱹᱪᱩᱨ ᱟᱠᱟᱣᱟᱱ᱾ ᱟᱨ ᱩᱱᱤᱭᱟᱜ ᱵᱚᱦᱚᱜ ᱟᱨ ᱩᱵ ᱫᱚ ᱯᱩᱸᱰ ᱜᱮ ᱛᱟᱦᱮᱸ ᱠᱟᱱᱟ, ᱯᱩᱸᱰ ᱵᱷᱤᱰᱤ ᱩᱵ ᱞᱮᱠᱟ, ᱦᱤᱢ ᱞᱮᱠᱟᱜᱮ᱾ ᱟᱨ ᱩᱱᱤᱭᱟᱜ ᱢᱮᱫ ᱫᱚ ᱥᱮᱸᱜᱮᱞ ᱞᱮᱯ ᱞᱮᱠᱟ, ᱟᱨ ᱩᱱᱤᱭᱟᱜ ᱡᱟᱸᱜᱟ ᱫᱚ ᱡᱷᱟᱞᱠᱟᱣ ᱟᱠᱟᱫ ᱯᱤᱛᱟᱹᱞ ᱞᱮᱠᱟ, ᱵᱷᱟᱴᱟ ᱨᱮ ᱫᱟᱲᱟᱝ ᱫᱟᱲᱟᱝ ᱟᱠᱟᱫ ᱞᱮᱠᱟ᱾ ᱟᱨ ᱩᱱᱤᱭᱟᱜ ᱟᱲᱟᱝ ᱫᱚ ᱟᱭᱢᱟ ᱫᱟᱜ ᱠᱚ ᱨᱮᱭᱟᱜ ᱥᱟᱰᱮ ᱞᱮᱠᱟ ᱛᱟᱦᱮᱸ ᱠᱟᱱᱟ᱾ ᱟᱨ ᱡᱚᱡᱚᱢ ᱛᱤ ᱨᱮᱫᱚ ᱮᱭᱟᱭ ᱜᱚᱴᱮᱡ ᱤᱯᱤᱞ ᱠᱚ ᱛᱟᱦᱮᱸ ᱠᱟᱱ ᱛᱟᱭᱟ᱾ ᱟᱨ ᱩᱱᱤᱭᱟᱜ ᱢᱚᱪᱟ ᱠᱷᱚᱱ ᱫᱚ ᱫᱮᱱᱮ ᱵᱟᱱᱟᱨ ᱫᱷᱟᱨᱟᱱᱟᱜ ᱢᱤᱫᱴᱮᱱ ᱞᱟᱥᱮᱨ ᱛᱟᱨᱣᱟᱲᱤ ᱩᱰᱩᱠᱚᱜ ᱠᱟᱱ ᱛᱟᱦᱮᱸ ᱠᱟᱱᱟ᱾ ᱟᱨ ᱩᱱᱤᱭᱟᱜ ᱢᱮᱫᱦᱟ ᱫᱚ ᱥᱤᱧ ᱪᱟᱸᱫᱚ ᱛᱟᱹᱯᱤᱥ ᱛᱮ ᱡᱷᱟᱠ ᱡᱷᱟᱠᱟᱜ ᱠᱟᱱ ᱛᱟᱦᱮᱸ ᱠᱟᱱ ᱛᱟᱭᱟ᱾ ᱟᱨ ᱩᱱᱤᱧ ᱧᱮᱞ ᱠᱮᱫᱮ ᱠᱷᱟᱱ ᱩᱱᱤᱭᱟᱜ ᱡᱟᱸᱜᱟ ᱴᱷᱮᱱ ᱜᱚᱡ ᱦᱚᱲ ᱵᱟᱨᱟ ᱜᱤᱧ ᱵᱷᱤᱸᱫᱟᱹᱲ ᱮᱱᱟ᱾ ᱟᱨ ᱟᱡᱟᱜ ᱡᱚᱡᱚᱢ ᱛᱤ ᱛᱮ ᱪᱟᱯᱚ ᱠᱤᱫᱤᱧ ᱛᱮᱭᱮ ᱢᱮᱛᱟᱫᱤᱧᱟ, "ᱟᱞᱚᱢ ᱵᱚᱛᱚᱨᱟ, ᱤᱧ ᱜᱮ ᱯᱟᱹᱦᱤᱞᱤᱡ ᱟᱨ ᱢᱩᱪᱟᱹᱫᱤᱡ ᱟᱨ ᱡᱤᱣᱮᱫ ᱤᱡ ᱫᱚ᱾ ᱤᱧ ᱫᱚᱧ ᱜᱚᱡ ᱞᱮᱱᱟ, ᱟᱨ ᱧᱮᱞ ᱢᱮ, ᱡᱩᱜᱽ ᱪᱮᱛᱟᱱ ᱡᱩᱜᱽ ᱡᱤᱣᱮᱫ ᱢᱤᱱᱟᱹᱧᱟ᱾ ᱟᱨ ᱢᱚᱨᱚᱱ ᱨᱮᱭᱟᱜ ᱟᱨ ᱯᱟᱛᱟᱞᱯᱩᱨᱤ ᱨᱮᱭᱟᱜ ᱠᱟᱹᱴᱷᱤ ᱠᱚᱫᱚ ᱤᱧ ᱴᱷᱮᱱ ᱢᱮᱱᱟᱜᱼᱟ᱾ ᱚᱱᱟᱛᱮ ᱚᱞ ᱢᱮ ᱚᱠᱟ ᱠᱚᱢ ᱧᱮᱞᱮᱫ, ᱟᱨ ᱚᱠᱟ ᱠᱚ ᱢᱮᱱᱟᱜ, ᱟᱨ ᱚᱠᱟ ᱠᱚ ᱱᱚᱣᱟ ᱛᱟᱭᱚᱢ ᱛᱮ ᱦᱩᱭᱩᱜ ᱞᱟᱹᱜᱤᱫᱚᱜ ᱠᱟᱱ᱾ ᱟᱨ ᱤᱧᱟᱹᱜ ᱡᱚᱡᱚᱢ ᱛᱤᱨᱮᱢ ᱧᱮᱞᱮᱫ ᱠᱚ ᱩᱱᱠᱩ ᱮᱭᱟᱭ ᱤᱯᱤᱞ ᱠᱚ ᱨᱮᱭᱟᱜ, ᱟᱨ ᱩᱱᱠᱩ ᱮᱭᱟᱭ ᱥᱚᱱᱟ ᱫᱤᱭᱟᱹᱲᱟ ᱠᱚ ᱨᱮᱭᱟᱜ ᱩᱠᱩᱣᱟᱜ ᱫᱚ ᱱᱚᱣᱟ ᱜᱮ᱾ ᱩᱱᱠᱩ ᱮᱭᱟᱭ ᱤᱯᱤᱞ ᱠᱚ ᱫᱚ ᱚᱱᱟ ᱮᱭᱟᱭ ᱢᱟᱱᱰᱮᱨ ᱠᱚᱨᱮᱱ ᱫᱩᱛ ᱠᱚ ᱠᱟᱱᱟ ᱠᱚ, ᱟᱨ ᱚᱱᱟ ᱠᱚ ᱮᱭᱟᱭ ᱫᱤᱭᱟᱹᱲᱟ ᱠᱚ ᱫᱚ ᱮᱭᱟᱭ ᱢᱟᱱᱰᱮᱨ ᱠᱟᱱᱟ᱾"